ᱴᱟᱴᱟ ᱵᱟᱡᱟᱨ ᱥᱮᱫ ᱠᱷᱚᱱ ᱞᱮ ᱦᱮᱡ ᱟᱠᱟᱱᱟ᱾ ᱟᱪᱪᱷᱟ, ᱛᱚ ᱡᱚᱜᱚᱱᱱᱟᱛᱷᱯᱩᱨ᱾ ᱵᱷᱤᱲ ᱵᱩᱡᱷᱟᱹᱜ ᱠᱟᱱᱟ ᱪᱚ ᱵᱟᱝᱟ ᱱᱤᱭᱟᱹ ᱫᱷᱟᱣ ᱫᱚ? ᱜᱟᱢᱟᱜᱩᱲ ᱜᱮ ᱵᱩᱡᱷᱟᱹᱜ ᱠᱟᱱᱟ, ᱨᱟᱹᱥᱠᱟᱹ ᱜᱮ᱾ ᱯᱩᱭᱞᱩ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱮ ᱡᱚᱛᱚ ᱠᱚᱜᱮ ᱯᱟᱞᱮ ᱱᱟᱯᱟᱭ ᱠᱚᱨᱮ ᱜᱮ ᱢᱮᱱᱟᱜ ᱯᱮᱭᱟ᱾ ᱟᱨ ᱟᱹᱞᱤᱧ ᱦᱚᱸ ᱱᱚᱜᱼᱚ ᱱᱚᱝᱠᱟ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱵᱞᱚᱜ ᱥᱟᱱᱛᱟᱲᱤ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱱᱟᱜ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱞᱚᱜ ᱵᱷᱤᱰᱤᱭᱳ ᱟᱹᱜᱩ ᱠᱟᱛᱮ ᱞᱤᱧ ᱥᱮᱴᱮᱨ ᱠᱟᱱᱟ, ᱡᱟᱦᱟᱸ ᱪᱮ ᱱᱟᱜ ᱢᱟᱰᱣᱟ ᱥᱚᱥᱚᱰᱤ ᱨᱮᱱᱟᱜ ᱵᱟᱦᱟ ᱯᱟᱛᱟ᱾ ᱛᱚ ᱧᱮᱞᱮᱫᱼᱟ ᱵᱚ ᱚᱠᱟ ᱞᱮᱠᱟ ᱱᱟᱜ ᱦᱩᱭᱩᱜ ᱠᱟᱱᱟ ᱱᱟᱜ ᱵᱟᱦᱟ ᱯᱟᱛᱟ ᱠᱚ ᱟᱨ ᱵᱟᱝ ᱱᱟᱜ ᱯᱟᱛᱟ ᱠᱚ᱾ ᱟᱨ ᱱᱤᱛᱚᱜ ᱫᱚ ᱱᱟᱜ ᱢᱮᱱᱟᱜ ᱞᱤᱧᱟ ᱱᱟᱜ ᱱᱚᱣᱟ ᱨᱟᱡᱽᱱᱚᱜᱚᱨ ᱠᱷᱚᱱ ᱫᱚ ᱱᱟᱜ ᱞᱮ ᱯᱟᱨᱚᱢ ᱜᱚᱫ ᱟᱠᱟᱱᱟ᱾ ᱟᱨᱦᱚᱸ ᱱᱚᱰᱮ ᱠᱷᱚᱱ ᱫᱚ ᱱᱟᱜ ᱠᱟᱹᱴᱤᱡ ᱱᱟᱜ ᱡᱤᱞᱤᱧ ᱧᱚᱜ ᱜᱮᱭᱟ᱾ ᱟᱨ ᱟᱹᱞᱤᱧ ᱥᱟᱶ ᱱᱟᱜ ᱢᱮᱱᱟᱜ ᱠᱤᱱᱟ ᱱᱟᱜ ᱱᱩᱠᱤᱱ ᱱᱚᱨᱥᱤᱝ ᱫᱟᱫᱟ ᱛᱟᱹᱠᱤᱱ ᱟᱨ ᱱᱟᱜ ᱟᱹᱱᱤ ᱠᱟᱨᱟᱱ ᱵᱮᱴᱟ ᱛᱟᱹᱠᱤᱱ ᱱᱟᱜ᱾ ᱛᱚ ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱱᱟᱜ ᱵᱚ ᱧᱮᱞᱟ ᱡᱮ ᱚᱠᱟ ᱞᱮᱠᱟᱱᱟᱜ ᱦᱩᱭᱩᱜ ᱠᱟᱱᱟ ᱱᱟᱜ ᱯᱟᱛᱟ ᱠᱚ᱾ ᱛᱚ ᱟᱥᱟᱭᱟᱹᱧ ᱡᱮ ᱱᱚᱣᱟ ᱵᱷᱤᱰᱤᱭᱳ ᱱᱟᱜ ᱯᱮ ᱠᱩᱥᱤᱭᱟᱜᱼᱟ ᱢᱮᱱᱛᱮ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱱᱟᱜ ᱚᱱᱟ ᱯᱟᱛᱟ ᱴᱟᱺᱰᱤ ᱥᱮᱫ ᱜᱮ ᱱᱟᱜ ᱤᱧ ᱤᱫᱤ ᱩᱛᱟᱹᱨᱮᱫ ᱯᱮᱭᱟ᱾ DJ Doctor Ramai on the beat. ᱛᱚ ᱱᱚᱜᱼᱚᱭ ᱱᱚᱝᱠᱟ ᱱᱟᱜ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱜᱷᱟᱢᱟᱜᱷᱩᱲ ᱜᱮ ᱱᱟᱜ ᱪᱟᱹᱞᱩ ᱟᱠᱟᱱᱟ, ᱡᱟᱦᱟᱸ ᱪᱮ ᱱᱟᱜ ᱵᱟᱦᱟ ᱮᱱᱮᱡ ᱠᱚ ᱪᱮ ᱱᱚᱣᱟ ᱡᱟᱦᱟᱸ ᱪᱮ ᱢᱟᱰᱣᱟ ᱥᱚᱥᱚᱰᱤ ᱨᱮ᱾ ᱟᱨ ᱱᱤᱛᱚᱜ ᱫᱚ ᱱᱟᱱᱛᱮ ᱵᱷᱤᱛᱤᱨ ᱥᱮᱫ ᱜᱮ ᱱᱟᱜ ᱵᱚ ᱵᱚᱞᱚᱱᱟ᱾ ᱛᱚ ᱟᱹᱰᱤ ᱟᱹᱰᱤ ᱥᱟᱨᱦᱟᱣ ᱱᱟᱜ ᱵᱚ ᱪᱟᱞ ᱟᱠᱚᱣᱟ, ᱡᱟᱦᱟᱸ ᱪᱮ ᱱᱟᱜ ᱱᱚᱣᱟ ᱥᱚᱥᱚᱰᱤ ᱨᱮᱱ ᱠᱚᱢᱤᱴᱤ ᱠᱚᱲᱟ ᱠᱚ ᱱᱟᱜ ᱱᱚᱰᱮ ᱵᱚᱞᱚ ᱞᱟᱹᱜᱤᱫ ᱱᱟᱜ ᱯᱟᱨᱢᱤᱥᱚᱱ ᱱᱟᱜ ᱠᱚ ᱮᱢ ᱜᱚᱫ ᱟᱠᱟᱫ ᱵᱚᱱᱟ᱾ ᱛᱚ ᱵᱚᱞᱚ ᱫᱚ ᱱᱟᱜ ᱟᱹᱣᱨᱤ ᱱᱟᱜ ᱵᱚ ᱵᱚᱞᱚᱱᱟ, ᱛᱚ ᱦᱟᱱᱛᱮ ᱜᱮ ᱱᱟᱜ ᱵᱚ ᱵᱚᱞᱚᱱᱟ ᱟᱨ ᱱᱟᱜ ᱵᱚ ᱧᱮᱞᱟ ᱡᱮ ᱚᱠᱟ ᱞᱮᱠᱟ ᱱᱟᱜ ᱱᱚᱛᱮ ᱱᱟᱜ ᱵᱟᱦᱟ ᱮᱱᱮᱡ ᱥᱮᱨᱮᱧ ᱠᱚ᱾ ᱛᱚ ᱱᱚᱝᱠᱟ ᱜᱮ ᱱᱟᱜ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱠᱚᱜ ᱢᱟ᱾ ᱢᱩᱫᱽᱫᱷᱮ ᱫᱚ ᱟᱠᱚᱣᱟᱜ ᱠᱟᱹᱢᱤ ᱦᱚᱨᱟ ᱠᱚ ᱧᱮᱞᱟ ᱟᱨ ᱪᱟᱸᱫᱚ ᱦᱚᱸ ᱦᱟᱹᱥᱩᱨ ᱜᱚᱫᱚᱜ ᱠᱟᱱᱟ᱾ ᱚᱱᱟ ᱦᱚᱛᱮᱡ ᱛᱮ ᱚᱱᱟ ᱨᱮᱭᱟᱜ ᱡᱟᱦᱟᱸ ᱴᱟᱭᱤᱢ ᱴᱮᱵᱤᱞ ᱠᱟᱱᱟ, ᱚᱱᱟ ᱫᱷᱮᱭᱟᱱ ᱠᱚ ᱫᱚᱦᱚᱭᱟ᱾ ᱛᱚ ᱱᱚᱜᱼᱚᱭ ᱱᱚᱝᱠᱟᱱᱟᱜ ᱛᱟᱵᱚ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱨᱟᱹᱥᱠᱟᱹ ᱜᱮ ᱱᱟᱜ, ᱟᱹᱰᱤ ᱜᱷᱟᱢᱟᱜᱩᱲ ᱜᱮ ᱱᱟᱜ ᱵᱟᱦᱟ ᱮᱱᱮᱡ ᱫᱚ ᱱᱟᱜ ᱪᱟᱹᱞᱩ ᱟᱠᱟᱱᱟ᱾ ᱧᱮᱞ ᱫᱟᱲᱮᱭᱟᱠᱚ ᱠᱟᱱ ᱜᱮᱭᱟ ᱯᱮ, ᱟᱹᱰᱤ ᱨᱟᱹᱥᱠᱟᱹ ᱜᱮ ᱱᱟᱜ ᱮᱱᱮᱡ ᱠᱚ ᱱᱟᱜ ᱪᱟᱹᱞᱩ ᱟᱠᱟᱱᱟ᱾ ᱛᱚ ᱠᱩᱞᱤ ᱵᱩᱡᱷᱟᱹᱣ ᱠᱚᱣᱟ ᱱᱟᱜ ᱵᱚ ᱡᱮ ᱫᱤᱥᱚᱢ ᱯᱮᱲᱟ ᱠᱚ ᱚᱠᱟ ᱠᱷᱚᱱᱟᱜ ᱠᱚ ᱥᱮᱴᱮᱨ ᱟᱠᱟᱱᱟ ᱟᱨ ᱚᱠᱟ ᱞᱮᱠᱟᱱᱟᱜ ᱨᱟᱹᱥᱠᱟᱹ ᱠᱚ ᱱᱟᱜ ᱠᱚ ᱵᱩᱡᱷᱟᱹᱣᱮᱫᱼᱟ᱾ ᱟᱨ ᱱᱚᱝᱠᱟ ᱜᱮ ᱱᱟᱜ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱠᱚᱜ ᱢᱟ᱾ ᱛᱚ ᱱᱚᱛᱮ ᱨᱮ ᱱᱟᱜ ᱵᱚ ᱧᱟᱢ ᱧᱚᱜ ᱟᱠᱟᱫ ᱠᱚᱣᱟ ᱡᱟᱦᱟᱸ ᱛᱤᱱᱟᱹᱜ ᱜᱮ ᱱᱟᱜ ᱫᱟᱹᱭ ᱛᱟᱠᱚ ᱠᱚ᱾ ᱛᱚ ᱠᱩᱞᱤ ᱵᱩᱡᱷᱟᱹᱣ ᱧᱚᱜ ᱠᱚᱣᱟ ᱵᱚ ᱚᱠᱟ ᱞᱮᱠᱟᱱᱟᱜ ᱱᱚᱣᱟ ᱡᱟᱦᱟᱸ ᱪᱮ ᱱᱚᱰᱮ ᱱᱟᱜ ᱵᱟᱦᱟ ᱯᱟᱛᱟ ᱱᱟᱜ ᱠᱚ ᱠᱚᱨᱟᱣ ᱦᱚᱪᱚᱭᱮᱫᱼᱟ, ᱚᱱᱟ ᱵᱟᱨᱮᱛᱮ ᱚᱠᱟ ᱞᱮᱠᱟᱱᱟᱜ ᱨᱟᱹᱥᱠᱟᱹ ᱱᱟᱜ ᱠᱚ ᱵᱩᱡᱷᱟᱹᱣᱮᱫᱼᱟ ᱟᱨ ᱚᱠᱟ ᱠᱷᱚᱱᱟᱜ ᱠᱚ ᱥᱮᱴᱮᱨ ᱟᱠᱟᱱᱟ᱾ ᱛᱚ ᱮᱛᱚᱦᱚᱵ ᱨᱮᱫᱚ ᱱᱟᱜ ᱡᱚᱛᱚ ᱠᱚᱜᱮ ᱥᱟᱹᱜᱩᱱ ᱡᱚᱦᱟᱨ᱾ ᱥᱟᱹᱜᱩᱱ ᱡᱚᱦᱟᱨ᱾ ᱛᱚ ᱚᱠᱟ ᱠᱷᱚᱱᱟᱜ ᱵᱚ ᱦᱮᱡ ᱜᱚᱫ ᱟᱠᱟᱱᱟ? ᱵᱟᱱᱟ ᱴᱮᱝᱜᱽᱨᱟ᱾ ᱦᱮᱸ? ᱵᱟᱱᱟ ᱴᱮᱝᱜᱽᱨᱟ ᱠᱷᱚᱱ᱾ ᱚ ᱦᱚᱸ, ᱚᱠᱟ ᱵᱞᱚᱠ ᱯᱟᱲᱟᱜ ᱠᱟᱱᱟ? ᱚᱠᱟ ᱵᱞᱚᱠ? ᱨᱟᱡᱽᱱᱚᱜᱚᱨ, ᱨᱟᱡᱽᱱᱚᱜᱚᱨ ᱵᱞᱚᱠ᱾ ᱛᱚ ᱛᱤᱱᱟᱹᱜ ᱥᱟᱸᱜᱮ ᱱᱟᱜ ᱯᱮ ᱦᱮᱡ ᱟᱠᱟᱱᱟ? ᱟᱹᱰᱤ ᱥᱟᱸᱜᱮ ᱞᱮ ᱦᱮᱡ ᱟᱠᱟᱱᱟ᱾ ᱢᱟᱱᱮ ᱯᱩᱭᱞᱩ ᱡᱚᱠᱷᱟ ᱯᱮ ᱦᱮᱡ ᱟᱠᱟᱱᱟ ᱪᱮ ᱢᱟᱲᱟᱝ ᱠᱚ ᱯᱮ ᱦᱮᱡ ᱵᱟᱲᱟ ᱟᱠᱟᱱ ᱜᱮᱭᱟ? ᱢᱟᱲᱟᱝ ᱠᱷᱚᱱ ᱜᱮᱞᱮ ᱦᱮᱡ ᱵᱟᱲᱟ ᱟᱠᱟᱱᱟ᱾ ᱟᱨ ᱚᱱᱠᱟ ᱵᱷᱤᱲ ᱠᱚᱫᱚ ᱚᱠᱟ ᱞᱮᱠᱟ ᱵᱷᱤᱲ ᱵᱩᱡᱷᱟᱹᱜ ᱠᱟᱱᱟ ᱪᱮ ᱵᱟᱝᱟ ᱱᱤᱭᱟᱹ ᱫᱷᱟᱣ ᱫᱚ? ᱜᱟᱢᱟᱜᱩᱲ ᱜᱮ ᱵᱩᱡᱷᱟᱹᱜ ᱠᱟᱱᱟ, ᱨᱟᱹᱥᱠᱟᱹ ᱜᱮ᱾ ᱟᱪᱪᱷᱟ, ᱦᱳᱭᱛᱳ ᱢᱟᱱᱮ ᱩᱱᱫᱤᱱ ᱢᱟᱯᱮ ᱵᱷᱤᱲ ᱵᱩᱡᱷᱟᱹᱜ ᱠᱟᱱᱟ ᱪᱮ ᱚᱱᱠᱟ ᱵᱟᱝ ᱜᱮ? ᱢᱟᱲᱟᱝ ᱦᱚᱸ ᱱᱤᱝᱠᱟᱹ ᱜᱮ, ᱱᱮᱥ ᱦᱚᱸ, ᱱᱮᱥ ᱫᱚ ᱠᱟᱹᱡ ᱡᱟᱹᱥᱛᱤ᱾ ᱟᱨ ᱨᱟᱹᱥᱠᱟᱹ ᱠᱚᱫᱚ? ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱚᱰᱮ ᱢᱟ ᱱᱟᱦᱟᱜ ᱵᱟᱦᱟ ᱯᱟᱛᱟ ᱱᱟᱦᱟᱜ ᱠᱚ ᱠᱚᱨᱟᱣ ᱦᱚᱪᱚᱭᱮᱫᱼᱟ, ᱟᱨ ᱵᱟᱦᱟ ᱯᱟᱛᱟ ᱵᱟᱨᱮᱛᱮ ᱠᱟᱹᱴᱤᱡ ᱠᱩᱠᱞᱤ ᱱᱟᱦᱟᱜ ᱞᱤᱧ ᱫᱚᱦᱚᱭᱮᱫᱼᱟ ᱟᱯᱮ ᱠᱚ ᱥᱟᱢᱟᱝ ᱛᱮ᱾ ᱟᱵᱚ ᱱᱚᱣᱟ ᱥᱟᱱᱛᱟᱲ ᱥᱟᱶᱛᱟ ᱨᱮ ᱢᱟᱱᱮ ᱡᱟᱦᱟᱸ ᱛᱤᱱᱟᱹᱜ ᱜᱮ ᱱᱟᱦᱟᱜ ᱵᱚ ᱵᱟᱦᱟ ᱯᱟᱨᱟᱵᱚᱜ ᱠᱟᱱᱟ, ᱛᱚ ᱪᱮᱫ ᱪᱮᱫ ᱵᱟᱦᱟ ᱠᱚ ᱱᱟᱦᱟᱜ ᱵᱚ ᱵᱟᱦᱟᱭᱟ? ᱢᱟᱱᱮ ᱪᱮᱫ ᱪᱮᱫ ᱵᱟᱦᱟ ᱠᱚ ᱱᱟᱦᱟᱜ ᱵᱚ ᱵᱚᱸᱜᱟᱭᱟ? ᱪᱮᱫ ᱵᱟᱦᱟ? ᱢᱟᱜᱽ ᱯᱷᱟᱹᱜᱩᱱ᱾ ᱦᱮᱸ? ᱪᱮᱫ ᱵᱟᱦᱟ? ᱥᱟᱨᱡᱚᱢ ᱵᱟᱦᱟ᱾ ᱥᱟᱨᱡᱚᱢ᱾ ᱥᱟᱨᱡᱚᱢ ᱵᱟᱦᱟ᱾ ᱟᱨ? ᱥᱟᱨᱡᱚᱢ ᱵᱟᱦᱟ ᱜᱮᱞᱮ ᱵᱟᱰᱟᱭᱟ᱾ ᱥᱟᱨᱡᱚᱢ ᱵᱟᱦᱟ ᱜᱮ? ᱦᱳᱭ᱾ ᱦᱳᱭ, ᱟᱹᱰᱤ ᱜᱟᱱ ᱵᱟᱦᱟ ᱠᱚ ᱵᱚᱸᱜᱟᱭᱟ, ᱡᱚᱛᱚ ᱞᱮᱠᱟᱱ ᱵᱟᱦᱟ᱾ ᱪᱮᱫ ᱵᱟᱦᱟ ᱠᱚ? ᱥᱟᱨᱡᱚᱢ ᱵᱟᱦᱟ, ᱢᱩᱨᱩᱫ ᱵᱟᱦᱟ, ᱟᱨᱦᱚᱸ ᱪᱮᱫ ᱵᱟᱦᱟ? ᱤᱪᱟᱹᱜ ᱵᱟᱦᱟ ᱠᱚ᱾ ᱤᱪᱟᱹᱜ ᱵᱟᱦᱟ ᱠᱚ, ᱵᱟᱦᱟ ᱠᱚ᱾ ᱦᱮᱸ, ᱚᱱᱟ᱾ ᱟᱨ ᱟᱵᱚ ᱚᱱᱟ ᱵᱟᱦᱟ ᱫᱚ ᱦᱟᱸᱜ ᱛᱤᱱᱟᱹᱜ ᱫᱤᱱ ᱦᱟᱸᱜ ᱵᱚ ᱵᱟᱦᱟᱜᱼᱟ, ᱚᱱᱟ ᱠᱚᱫᱚ ᱦᱟᱸᱜ ᱯᱮ ᱵᱟᱲᱟᱭ ᱧᱚᱜ ᱟᱠᱟᱫᱼᱟ ᱪᱮ ᱵᱟᱝ ᱜᱮ? ᱵᱟᱦᱟ ᱫᱚ ᱤᱭᱟᱹ ᱠᱷᱚᱱᱟᱜ ᱜᱮᱵᱚ ᱵᱟᱦᱟᱜᱼᱟ, ᱢᱟᱜᱽ ᱵᱚᱸᱜᱟ ᱠᱷᱚᱱᱟᱜ ᱜᱮ ᱱᱟᱦᱟᱜ ᱤᱭᱟᱹ, ᱪᱮᱫ ᱠᱚ ᱢᱮᱛᱟᱜᱼᱟ, ᱢᱩᱞᱩᱜ 5 ᱢᱟᱦᱟ ᱠᱷᱚᱱ ᱠᱚ ᱵᱟᱦᱟᱜᱼᱟ, ᱠᱩᱱᱟᱹᱢᱤ ᱫᱷᱟᱹᱵᱤᱡ ᱪᱮ? ᱵᱟᱦᱟ ᱫᱚ ᱛᱤᱱᱟᱹᱜ ᱫᱤᱱ ᱦᱟᱸᱜ ᱵᱚ ᱵᱟᱦᱟ ᱯᱟᱨᱟᱵᱚᱜᱼᱟ? ᱢᱩᱞᱩᱜ 5 ᱢᱟᱦᱟ ᱜᱮ᱾ ᱫᱤᱱ ᱱᱟᱦᱟᱜ᱾ 3 ᱫᱤᱱ᱾ 3 ᱫᱤᱱ᱾ 3 ᱫᱤᱱ᱾ 3 ᱫᱤᱱ᱾ 3 ᱫᱤᱱ ᱪᱮ 5 ᱫᱤᱱ? 5 ᱫᱤᱱ, 3 ᱫᱤᱱ, 3 ᱫᱤᱱ ᱦᱚᱸᱠᱚ ᱵᱟᱦᱟᱜᱼᱟ᱾ ᱦᱮᱸ, ᱮᱛᱚᱦᱚᱵ ᱫᱤᱱ ᱫᱚ ᱱᱟᱦᱟᱜ ᱡᱟᱦᱟᱸ ᱪᱮ ᱵᱚᱸᱜᱟ ᱵᱩᱨᱩ ᱠᱚ ᱱᱟᱦᱟᱜ ᱵᱚ ᱩᱢ ᱠᱚᱣᱟ᱾ ᱵᱚᱸᱜᱟ ᱵᱩᱨᱩ ᱠᱚ ᱱᱟᱦᱟᱜ ᱵᱚ ᱩᱢ ᱠᱚᱣᱟ ᱮᱛᱚᱦᱚᱵ ᱫᱤᱱ ᱢᱟ᱾ ᱟᱨ ᱫᱚᱥᱟᱨ ᱫᱤᱱ ᱢᱟ ᱱᱟᱦᱟᱜ ᱵᱟᱦᱟ ᱱᱟᱦᱟᱜ ᱵᱚ ᱵᱟᱦᱟᱜ ᱟᱵᱚ ᱟᱨ ᱵᱟᱝ ᱵᱚ ᱵᱚᱸᱜᱟᱭᱟ ᱱᱟᱦᱟᱜ, ᱦᱮᱸ ᱥᱮ, ᱮᱱᱮᱡ ᱥᱮᱨᱮᱧ ᱟᱵᱚ᱾ ᱟᱨ ᱢᱩᱪᱟᱹᱫ ᱫᱤᱱ ᱫᱚ ᱱᱟᱦᱟᱜ ᱡᱟᱦᱟᱸ ᱪᱮ ᱟᱜ ᱠᱚ ᱱᱟᱦᱟᱜ ᱵᱚ ᱨᱟᱲᱟᱭᱟ ᱟᱨ ᱵᱟᱝ ᱱᱟᱦᱟᱜ ᱥᱮᱸᱫᱽᱨᱟ ᱠᱚ ᱱᱟᱦᱟᱜ ᱠᱚ ᱥᱮᱱᱚᱜᱼᱟ᱾ ᱦᱳᱭ, ᱚᱱᱠᱟ ᱫᱚ ᱱᱟᱦᱟᱜ ᱟᱵᱚ ᱵᱟᱦᱟ ᱫᱚ ᱱᱟᱦᱟᱜ 3 ᱫᱤᱱ ᱜᱮ ᱱᱟᱦᱟᱜ ᱵᱚ ᱵᱟᱦᱟᱜᱼᱟ᱾ ᱦᱳᱭ᱾ ᱚᱠᱟ ᱟᱹᱛᱩ ᱯᱮ ᱞᱟᱹᱭ ᱠᱮᱜᱼᱟ? ᱵᱟᱱᱟ ᱴᱮᱝᱨᱟ᱾ ᱵᱟᱱᱟ ᱴᱮᱝᱨᱟ᱾ ᱢᱮᱥᱟ ᱢᱤᱥᱤ ᱢᱮᱱᱟᱜ ᱞᱮᱭᱟ᱾ ᱟᱪᱪᱷᱟ, ᱢᱮᱥᱟ ᱢᱤᱥᱤ᱾ ᱴᱷᱤᱠ ᱜᱮᱭᱟ, ᱛᱚ ᱱᱚᱜᱼᱚᱭ ᱱᱚᱝᱠᱟ ᱱᱟᱜ ᱱᱩᱠᱩ ᱫᱟᱹᱭ ᱛᱟᱠᱚ ᱱᱟᱜ ᱠᱚ ᱛᱟᱦᱮᱸᱜᱼᱟ, ᱛᱚ ᱱᱚᱜᱼᱚᱭ ᱱᱚᱝᱠᱟ ᱱᱟᱜ ᱠᱤᱪᱷᱩ ᱠᱷᱟᱴᱚ ᱢᱟᱪᱷᱟ ᱛᱮ ᱱᱟᱜ ᱠᱚ ᱢᱮᱱ ᱵᱟᱲᱟ ᱠᱮᱜᱼᱟ ᱱᱚᱣᱟ ᱵᱟᱦᱟ ᱵᱚᱸᱜᱟ ᱵᱤᱥᱚᱭ ᱛᱮ᱾ ᱛᱚ ᱟᱵᱚ ᱯᱟᱦᱴᱟ ᱥᱮᱫ ᱠᱷᱚᱱ ᱟᱨ ᱱᱚᱣᱟ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱱᱚᱛᱮ ᱨᱮ ᱱᱟᱜ ᱚᱱᱠᱟ ᱜᱮ ᱱᱟᱜ ᱟᱨᱚ ᱱᱟᱜ ᱫᱟᱹᱭ ᱛᱟᱠᱚ ᱱᱟᱜ ᱵᱚ ᱧᱟᱢ ᱧᱚᱜ ᱟᱠᱟᱫ ᱠᱚᱣᱟ, ᱛᱚ ᱠᱩᱞᱤ ᱧᱚᱜ ᱠᱚᱣᱟ ᱵᱚ ᱚᱠᱟ ᱠᱷᱚᱱ ᱠᱚ ᱦᱮᱡ ᱟᱠᱟᱱᱟ ᱟᱨ ᱚᱠᱟ ᱞᱮᱠᱟᱱᱟᱜ ᱨᱟᱹᱥᱠᱟᱹ ᱠᱚ ᱱᱟᱜ ᱠᱚ ᱵᱩᱡᱷᱟᱹᱣᱮᱫᱼᱟ᱾ ᱛᱚ ᱮᱛᱚᱦᱚᱵ ᱨᱮᱫᱚ ᱱᱟᱜ ᱡᱚᱦᱟᱨ ᱜᱮ᱾ ᱦᱳᱭ᱾ ᱮᱛᱚᱦᱚᱵ ᱨᱮᱫᱚ ᱡᱚᱦᱟᱨ ᱜᱮ᱾ ᱦᱳᱭ, ᱡᱚᱦᱟᱨ ᱜᱮ ᱡᱚᱛᱚ ᱦᱚᱲ ᱠᱚᱜᱮ᱾ ᱛᱚ ᱚᱠᱟ ᱠᱷᱚᱱᱟᱜ ᱵᱚ ᱦᱮᱡ ᱜᱚᱫ ᱟᱠᱟᱱᱟ? ᱟᱞᱮ ᱫᱚᱞᱮ ᱦᱮᱡ ᱟᱠᱟᱱᱟ ᱟᱹᱰᱤ ᱥᱟᱺᱜᱤᱧ ᱠᱷᱚᱱ, ᱱᱚᱝᱠᱟ ᱵᱚᱨᱛᱚᱢᱟᱱ ᱱᱤᱛᱚᱜ ᱫᱚ ᱱᱟᱦᱟᱜ ᱴᱟᱴᱟ ᱵᱟᱡᱟᱨ ᱥᱮᱫ ᱠᱷᱚᱱ ᱞᱮ ᱦᱮᱡ ᱟᱠᱟᱱᱟ᱾ ᱟᱪᱪᱷᱟ, ᱛᱚ ᱡᱚᱜᱚᱱᱱᱟᱛᱷᱯᱩᱨ᱾ ᱡᱚᱜᱚᱱᱱᱟᱛᱷᱯᱩᱨ᱾ ᱛᱚ ᱛᱤᱱᱟᱹᱜ ᱥᱟᱸᱜᱮ ᱱᱟᱜ ᱯᱮ ᱦᱮᱡ ᱟᱠᱟᱱᱟ? ᱥᱟᱸᱜᱮ ᱜᱮᱞᱮ ᱦᱮᱡ ᱟᱠᱟᱱᱟ, ᱢᱚᱬᱮ ᱛᱩᱨᱩᱭ ᱦᱚᱲ᱾ ᱟᱪᱪᱷᱟ, ᱛᱚ ᱱᱤᱭᱟᱹ ᱡᱟᱭᱜᱟ ᱜᱮᱯᱮ ᱦᱮᱡ ᱟᱠᱟᱱᱟ ᱥᱮ ᱢᱟᱲᱟᱝ ᱠᱷᱚᱱᱟᱜ ᱯᱮ ᱦᱮᱡ ᱵᱟᱲᱟ ᱟᱠᱟᱱ ᱜᱮᱭᱟ? ᱚ, ᱱᱚᱣᱟ ᱯᱨᱳᱜᱨᱟᱢ ᱦᱤᱥᱟᱹᱵ ᱫᱚ ᱱᱤᱭᱟᱹ ᱫᱷᱟᱣ ᱜᱮᱞᱮ ᱦᱮᱡ ᱟᱠᱟᱱᱟ, ᱢᱟᱲᱟᱝ ᱫᱷᱟᱣ ᱜᱮ᱾ ᱦᱮᱡ ᱫᱚᱞᱮ ᱦᱮᱡ ᱵᱟᱲᱟ ᱟᱠᱟᱱᱟ, ᱱᱚᱸᱰᱮ ᱫᱚ ᱱᱟᱦᱟᱜ ᱯᱮᱲᱟ ᱠᱚ ᱢᱮᱱᱟᱜ ᱠᱚᱫᱚ, ᱦᱟᱛᱚᱢ ᱠᱩᱢᱟᱹᱝ ᱚᱲᱟᱜ ᱞᱮ ᱦᱮᱡ ᱟᱠᱟᱱᱟ᱾ ᱟᱫᱚ ᱱᱚᱣᱟ ᱵᱟᱦᱟ ᱯᱟᱛᱟ ᱮᱱᱮᱡ ᱯᱨᱳᱜᱨᱟᱢ ᱦᱤᱥᱟᱹᱵ ᱫᱚ ᱱᱤᱭᱟᱹ ᱫᱷᱟᱣ ᱜᱮᱞᱮ ᱦᱮᱡ ᱥᱮᱴᱮᱨ ᱟᱠᱟᱱᱟ᱾ ᱟᱨ ᱦᱟᱱᱛᱮ ᱢᱟ ᱱᱟᱜ ᱡᱟᱦᱟᱸ ᱛᱤᱱᱟᱹᱜ ᱜᱮ ᱚᱱᱟ ᱴᱟᱴᱟ ᱠᱚᱨᱚᱱᱰᱤ ᱥᱮᱫ ᱠᱚ ᱫᱤᱥᱚᱢ ᱵᱟᱦᱟ ᱠᱚ ᱦᱩᱭᱩᱜᱼᱟ, ᱚᱱᱟ ᱠᱚᱨᱮ ᱫᱚᱵᱤᱱ ᱮᱴᱮᱱᱰ ᱵᱟᱲᱟ ᱟᱠᱟᱫ ᱜᱮᱭᱟ ᱥᱮ? ᱤᱱᱠᱟᱹ ᱱᱟᱥᱮ ᱱᱟᱥᱮ᱾ ᱱᱟᱥᱮ ᱱᱟᱥᱮ᱾ ᱟᱨ ᱚᱱᱛᱮᱱᱟᱜ ᱡᱟᱦᱟᱸ ᱛᱤᱱᱟᱹᱜ ᱜᱮ ᱵᱟᱦᱟ ᱮᱱᱮᱡ ᱥᱮᱨᱮᱧ ᱟᱨ ᱱᱚᱛᱮᱱᱟᱜ ᱵᱟᱦᱟ ᱮᱱᱮᱡ ᱥᱮᱨᱮᱧ ᱨᱮ ᱪᱮᱫ ᱯᱷᱚᱨᱚᱠ ᱵᱤᱱ ᱵᱩᱡᱷᱟᱹᱣᱮᱫᱼᱟ ᱪᱮ ᱵᱟᱝ ᱜᱮ? ᱯᱷᱚᱨᱚᱠ ᱫᱚ ᱡᱚᱛᱚ ᱜᱮ ᱱᱟᱯᱟᱭ ᱜᱮ, ᱨᱟᱹᱥᱠᱟᱹ ᱜᱮ ᱵᱩᱡᱷᱟᱹᱜ ᱠᱟᱱᱟ᱾ ᱱᱚᱛᱮ ᱦᱚᱸ ᱨᱟᱹᱥᱠᱟᱹ ᱜᱮ, ᱦᱟᱱᱛᱮ ᱦᱚᱸ ᱨᱟᱹᱥᱠᱟᱹ ᱜᱮ᱾ ᱟᱪᱪᱷᱟ᱾ ᱨᱟᱹᱥᱠᱟᱹ ᱜᱮ᱾ ᱟᱨ ᱚᱱᱠᱟ ᱵᱷᱤᱲ ᱠᱚᱫᱚ ᱵᱩᱡᱷᱟᱹᱜ ᱠᱟᱱᱟ ᱪᱮ ᱵᱟᱝ? ᱪᱮᱫ ᱠᱚ? ᱵᱷᱤᱲ ᱠᱚ ᱱᱚᱛᱮ ᱚᱱᱠᱟ ᱵᱷᱤᱲ? ᱵᱷᱤᱲ ᱫᱚ ᱵᱩᱡᱷᱟᱹᱜ ᱠᱟᱱ ᱜᱮᱭᱟ᱾ ᱦᱳᱭ, ᱯᱨᱚᱛᱷᱚᱢ ᱤᱧ ᱞᱤᱧ ᱦᱮᱡ ᱮᱱᱟ, ᱟᱫᱚ ᱟᱹᱰᱤ ᱵᱷᱤᱲ ᱜᱮᱞᱤᱧ ᱴᱷᱤᱠᱟᱹᱭᱮᱫᱼᱟ᱾ ᱱᱟᱯᱟᱭ ᱜᱮ ᱵᱷᱤᱲ ᱜᱮᱭᱟ, ᱦᱳᱭ, ᱵᱷᱤᱲ ᱜᱮᱭᱟ ᱱᱤᱭᱟᱹ ᱵᱟᱨ ᱫᱚ᱾ ᱟᱪᱪᱷᱟ, ᱛᱚ ᱟᱯᱮ ᱠᱚᱴᱷᱮᱱ ᱱᱟᱥᱮᱱᱟᱜ ᱠᱩᱠᱞᱤ ᱱᱟᱦᱟᱜ ᱞᱤᱧ ᱫᱚᱦᱚᱭᱮᱫᱼᱟ ᱟᱵᱚ ᱥᱟᱶᱛᱟ ᱵᱟᱨᱮᱛᱮ, ᱡᱮ ᱟᱵᱚ ᱱᱚᱣᱟ ᱢᱟᱱᱮ ᱡᱟᱦᱟᱸ ᱱᱚᱰᱮ ᱱᱟᱦᱟᱜ ᱵᱟᱦᱟ ᱱᱟᱦᱟᱜ ᱵᱚ ᱮᱱᱮᱡ ᱠᱟᱱᱟ ᱟᱨ ᱵᱟᱝ ᱱᱟᱦᱟᱜ ᱵᱟᱦᱟ ᱯᱟᱛᱟ ᱱᱟᱦᱟᱜ ᱵᱚ ᱠᱚᱨᱟᱣ ᱦᱚᱪᱚᱭᱮᱫᱼᱟ ᱱᱚᱰᱮ ᱡᱟᱦᱟᱱᱟᱜ ᱢᱟᱲᱣᱟ ᱥᱚᱥᱚᱰᱤ ᱨᱮ, ᱛᱚ ᱚᱱᱟ ᱵᱟᱦᱟ ᱵᱟᱨᱮᱛᱮ ᱠᱤᱪᱷᱩ ᱠᱩᱠᱞᱤ ᱱᱟᱦᱟᱜ ᱞᱤᱧ ᱫᱚᱦᱚᱭᱮᱫᱼᱟ ᱡᱮ ᱟᱵᱚ ᱵᱟᱦᱟ ᱫᱚ ᱱᱟᱦᱟᱜ ᱢᱟᱱᱮ ᱛᱤᱱᱟᱹᱜ ᱫᱤᱱ ᱱᱟᱦᱟᱜ ᱵᱚ ᱵᱟᱦᱟᱜᱼᱟ? ᱢᱟᱱᱮ ᱵᱟᱦᱟ ᱯᱟᱨᱟᱵᱽ ᱱᱟᱦᱟᱜ ᱛᱟᱵᱚ ᱱᱚᱣᱟ ᱛᱤᱱᱟᱹᱜ ᱫᱤᱱ ᱱᱟᱦᱟᱜ ᱵᱚ ᱵᱟᱦᱟᱜᱼᱟ? ᱡᱟᱦᱟᱸ ᱜᱮ ᱛᱟᱦᱮᱱᱟ ᱵᱟᱨᱥᱤᱧ, 3 ᱫᱤᱱ, 5 ᱫᱤᱱ ᱱᱟᱦᱟᱜ, ᱛᱤᱱᱟᱹᱜ, ᱢᱟᱱᱮ ᱚᱱᱟ ᱛᱤᱱᱟᱹᱜ ᱫᱤᱱ? ᱵᱟᱦᱟ ᱫᱚ ᱱᱚᱝᱠᱟ ᱫᱚ ᱱᱤᱭᱚᱢ ᱨᱮᱭᱟᱜ ᱫᱚ ᱵᱚᱸᱜᱟ ᱵᱩᱨᱩ ᱫᱚ 3 ᱫᱤᱱ ᱜᱮ, ᱦᱮᱸ ᱥᱮ? 3 ᱫᱤᱱ᱾ ᱦᱳᱭ᱾ ᱛᱚ ᱱᱟᱦᱟᱜ ᱵᱤᱱ ᱵᱟᱲᱟᱭ ᱧᱚᱜ ᱟᱠᱟᱫ ᱪᱮ ᱵᱟᱝᱟ, ᱪᱮᱫ ᱪᱮᱫ ᱚᱠᱟ ᱫᱤᱱ ᱚᱠᱟ ᱞᱮᱠᱟ? ᱦᱳᱭ᱾ ᱚᱱᱠᱟ ᱫᱚ ᱦᱟᱱᱮ ᱠᱩᱱᱟᱹᱢᱤ ᱠᱚᱨᱮ ᱠᱚᱦᱚᱸ ᱠᱚ ᱵᱟᱦᱟᱜ ᱜᱮᱭᱟ᱾ ᱦᱳᱭ ᱛᱚ, ᱵᱟᱝᱜᱮ, ᱟᱵᱚ 3 ᱫᱤᱱ ᱱᱟᱦᱟᱜ ᱵᱚ ᱵᱟᱦᱟᱜ ᱫᱚ, ᱦᱳᱭᱛᱳ ᱢᱟᱱᱮ ᱮᱛᱚᱦᱚᱵ ᱪᱮᱫ ᱪᱮᱫ ᱚᱱᱟ? ᱵᱚᱸᱜᱟ ᱵᱩᱨᱩ ᱠᱚᱵᱚ ᱩᱢ ᱱᱟᱲᱠᱟ ᱠᱚᱣᱟ, ᱥᱮ ᱫᱟᱞᱚᱵ ᱠᱚ ᱢᱮᱱᱟᱜᱼᱟ, ᱟᱹᱰᱤ ᱠᱤᱪᱷᱩ ᱥᱟᱯᱷᱟ ᱥᱟᱹᱯᱷᱤ ᱠᱚ ᱢᱮᱱᱟᱜᱼᱟ ᱡᱟᱦᱮᱨ ᱠᱚᱨᱮᱱᱟᱜ᱾ ᱢᱟᱱᱮ ᱱᱟᱦᱟᱜ, ᱢᱟᱱᱮ ᱚᱠᱟ ᱦᱤᱞᱳᱜ ᱚᱠᱟ, ᱚᱱᱟ ᱫᱚ ᱱᱟᱦᱟᱜ ᱵᱟᱝ ᱱᱟᱦᱟᱜ ᱯᱮ ᱵᱟᱲᱟᱭ ᱜᱚᱫᱟ? ᱩᱱᱟᱹᱜ ᱫᱚ ᱱᱟᱦᱟᱜ ᱵᱟᱹᱞᱤᱧ ᱵᱟᱰᱟᱭᱟ᱾ ᱵᱟᱝᱟ, ᱮᱛᱚᱦᱚᱵ ᱫᱤᱱ ᱢᱟ ᱱᱟᱦᱟᱜ ᱡᱟᱦᱟᱸ ᱪᱮ ᱵᱚᱸᱜᱟ ᱵᱩᱨᱩ ᱠᱚ ᱱᱟᱦᱟᱜ ᱵᱚ ᱩᱢ ᱱᱟᱲᱠᱟ ᱠᱚᱣᱟ ᱪᱮ? ᱟᱨ ᱫᱚᱥᱟᱨ ᱫᱤᱱ ᱫᱚ ᱱᱟᱦᱟᱜ ᱡᱟᱦᱟᱸ ᱪᱮ ᱟᱵᱚ ᱱᱟᱦᱟᱜ ᱵᱚ ᱵᱟᱦᱟᱜᱼᱟ ᱟᱨ ᱵᱟᱝ ᱱᱟᱦᱟᱜ ᱵᱚ ᱵᱚᱸᱜᱟ ᱵᱩᱨᱩᱭᱟ ᱵᱚ, ᱮᱱᱮᱡ ᱟᱵᱚ᱾ ᱟᱨ ᱢᱩᱪᱟᱹᱫ ᱫᱤᱱ ᱫᱚ ᱱᱟᱦᱟᱜ ᱟᱜ ᱱᱟᱦᱟᱜ ᱵᱚ ᱨᱟᱲᱟᱭᱟ ᱟᱨ ᱵᱟᱝ ᱱᱟᱦᱟᱜ ᱥᱮᱸᱫᱽᱨᱟ ᱠᱚ ᱱᱟᱦᱟᱜ ᱵᱚ ᱥᱮᱱᱚᱜᱼᱟ᱾ ᱦᱳᱭ᱾ ᱦᱮᱸ ᱥᱮ? ᱦᱳᱭ᱾ ᱵᱟᱰᱟᱭ ᱜᱮᱭᱟ ᱪᱮ ᱯᱮ? ᱚᱱᱟ ᱵᱟᱰᱟᱭ ᱫᱚᱞᱮ ᱵᱟᱰᱟᱭ ᱜᱮᱭᱟ, ᱟᱫᱚ ᱵᱟᱞᱮ ᱢᱮᱱ ᱵᱟᱲᱟ ᱟᱠᱟᱫ ᱥᱮ ᱱᱚᱝᱠᱟ ᱢᱟᱭᱤᱠ ᱠᱚᱨᱮ, ᱤᱱᱟᱹ ᱠᱷᱟᱡ ᱠᱟᱹᱡ ᱵᱚᱛᱚᱨ ᱞᱟᱡᱟ ᱠᱮᱫ ᱵᱚ ᱵᱚᱨᱥᱟᱜ ᱠᱟᱱᱟᱞᱮ᱾ ᱟᱪᱪᱷᱟ, ᱯᱟᱥᱮᱡ᱾ ᱟᱨ ᱪᱮᱫ ᱵᱟᱦᱟ ᱠᱷᱚᱱᱟᱜ ᱵᱚ ᱵᱟᱦᱟᱜᱼᱟ, ᱚᱱᱟ ᱠᱚᱫᱚ ᱱᱟᱦᱟᱜ ᱯᱮ ᱵᱟᱲᱟᱭ ᱜᱚᱫ ᱟᱠᱟᱫ ᱪᱚ ᱵᱟᱝ ᱜᱮ? ᱦᱳᱭ, ᱤᱱᱟᱹᱜᱮ ᱵᱟᱨᱭᱟ ᱜᱮ᱾ ᱥᱟᱨᱡᱚᱢ ᱵᱟᱦᱟ ᱟᱨ ᱢᱟᱛᱠᱚᱢ ᱵᱟᱦᱟ ᱟᱨ ᱢᱩᱨᱩᱫ ᱵᱟᱦᱟ, ᱤᱪᱟᱹᱜ ᱵᱟᱦᱟ᱾ ᱚᱱᱠᱟ ᱚᱞ ᱪᱤᱠᱤ ᱠᱚᱫᱚ ᱱᱟᱦᱟᱜ ᱯᱮ ᱵᱟᱲᱟᱭ ᱵᱟᱲᱟᱭ ᱟᱠᱟᱫ ᱪᱮ ᱵᱟᱝ? ᱵᱟᱝ ᱜᱮ, ᱵᱟᱞᱮ ᱵᱟᱰᱟᱭ ᱟᱠᱟᱫ᱾ ᱦᱮᱸ? ᱵᱟᱞᱮ ᱵᱟᱰᱟᱭ ᱟᱠᱟᱫ᱾ ᱵᱟᱲᱟᱭ ᱜᱮᱭᱟ ᱯᱮ ᱪᱮ ᱵᱟᱝ? ᱵᱟᱹᱞᱤᱧ ᱵᱟᱰᱟᱭᱟ ᱪᱤᱠᱤ ᱫᱚ᱾ ᱵᱟᱝ, ᱚᱱᱟ ᱠᱚᱫᱚ ᱱᱤᱦᱟᱹᱛᱤ ᱪᱮᱫ ᱫᱚᱨᱠᱟᱨ ᱜᱮ, ᱟᱵᱚ ᱥᱟᱶᱛᱟ ᱨᱮᱱᱟᱜ ᱠᱟᱱ ᱜᱮᱭᱟ, ᱦᱮᱸ ᱥᱮ? ᱢᱟᱱᱮ ᱟᱵᱚ ᱱᱟᱦᱟᱜ ᱚᱱᱟ ᱚᱞ ᱪᱤᱠᱤ ᱠᱚ ᱵᱟᱵᱟ ᱱᱟᱦᱟᱜ ᱵᱚ ᱥᱮᱬᱟᱭ ᱠᱷᱟᱱ ᱟᱵᱚᱣᱟᱜ ᱩᱯᱨᱩᱢ ᱠᱚᱦᱚᱸ ᱱᱟᱦᱟᱜ ᱵᱚ ᱟᱫᱚᱜᱼᱟ ᱱᱟᱦᱟᱜ, ᱦᱮᱸ ᱥᱮ? ᱚᱱᱟ ᱠᱚᱫᱚ ᱱᱤᱦᱟᱹᱛᱤ ᱪᱮᱫ ᱫᱚᱨᱠᱟᱨ ᱠᱟᱱ ᱜᱮᱭᱟ, ᱦᱮᱸ ᱥᱮ? ᱦᱳᱭ᱾ ᱪᱤᱠᱤ ᱠᱚᱫᱚ ᱦᱟᱯᱮ ᱟᱹᱣᱨᱤ ᱵᱚᱱ ᱥᱮᱬᱟᱭᱟ, ᱱᱤᱛᱚᱜ ᱨᱮᱱ ᱜᱤᱫᱽᱨᱟᱹ ᱠᱚᱜᱮ ᱱᱟᱦᱟᱜ ᱟᱵᱚ ᱞᱟᱦᱟᱛᱮ ᱦᱩᱭᱩᱜ ᱠᱟᱱᱟ᱾ ᱦᱳᱭ, ᱢᱟᱱᱮ ᱱᱤᱛᱚᱜ ᱫᱚ ᱱᱟᱦᱟᱜ ᱵᱟᱝ ᱱᱟᱦᱟᱜ ᱵᱚ ᱪᱮᱫ ᱜᱚᱫ ᱟᱠᱟᱫ ᱨᱮᱦᱚᱸ ᱱᱟᱦᱟᱜ ᱢᱟᱲᱟᱝ ᱥᱮᱫ ᱱᱟᱦᱟᱜ ᱚᱱᱠᱟ ᱜᱮ ᱱᱟᱦᱟᱜ ᱢᱟᱱᱮ ᱞᱟᱦᱟ ᱨᱮᱱᱟᱜ ᱱᱟᱦᱟᱜ ᱪᱮᱥᱴᱟᱭ ᱢᱟ, ᱢᱟᱱᱮ ᱥᱮᱪᱮᱫ ᱨᱮᱱᱟᱜ ᱱᱟᱦᱟᱜ ᱪᱮᱥᱴᱟᱭ ᱢᱟ, ᱦᱮᱸ ᱥᱮ? ᱴᱷᱤᱠ ᱜᱮᱭᱟ, ᱱᱚᱜᱼᱚᱭ ᱱᱚᱝᱠᱟ ᱱᱟᱦᱟᱜ ᱨᱚᱯᱚᱲ ᱵᱟᱲᱟ ᱦᱩᱭᱱᱟ᱾ ᱱᱩᱠᱩ ᱱᱟᱦᱟᱜ ᱠᱚ ᱛᱟᱦᱮᱸᱜᱼᱟ ᱡᱟᱦᱟᱸ ᱪᱮ ᱱᱟᱦᱟᱜ ᱫᱟᱹᱭ ᱛᱟᱠᱚ, ᱡᱟᱦᱟᱸ ᱪᱮ ᱚᱠᱟ ᱟᱹᱛᱩ ᱯᱮ ᱞᱟᱹᱭ ᱠᱮᱜᱼᱟ? ᱡᱚᱜᱚᱱᱱᱟᱛᱷᱯᱩᱨ? ᱦᱳᱭ, ᱟᱹᱛᱩ ᱡᱚᱜᱚᱱᱱᱟᱛᱷᱯᱩᱨ᱾ ᱡᱚᱜᱚᱱᱱᱟᱛᱷᱯᱩᱨ, ᱦᱮᱸ ᱪᱮ, ᱡᱟᱦᱟᱸ ᱱᱩᱠᱩ ᱫᱟᱹᱭ ᱛᱟᱠᱚ ᱠᱚ ᱛᱟᱦᱮᱸ, ᱡᱟᱦᱟᱸ ᱪᱮ ᱱᱩᱠᱩ ᱱᱟᱦᱟᱜ ᱡᱚᱜᱚᱱᱱᱟᱛᱷᱯᱩᱨ ᱨᱮᱱ ᱡᱟᱦᱟᱸ ᱪᱮ ᱠᱤᱪᱷᱩ ᱱᱚᱣᱟ ᱵᱟᱦᱟ ᱵᱤᱥᱚᱭ ᱠᱚᱛᱮ ᱠᱤᱪᱷᱩ ᱢᱤᱫ ᱵᱟᱨ ᱯᱮ ᱯᱚᱫ ᱱᱟᱦᱟᱜ ᱠᱚ ᱨᱚᱲ ᱵᱟᱲᱟ ᱠᱮᱜᱼᱟ᱾ ᱛᱚ ᱟᱵᱚ ᱯᱟᱦᱴᱟ ᱥᱮᱫ ᱠᱷᱚᱱ ᱟᱨ ᱱᱚᱣᱟ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱱᱚᱜᱼᱚᱭ ᱱᱚᱝᱠᱟᱱᱟᱜ ᱛᱟᱵᱚ ᱧᱮᱞ ᱠᱮᱜᱼᱟ ᱯᱮ, ᱡᱟᱦᱟᱸ ᱪᱮ ᱢᱟᱰᱣᱟ ᱥᱚᱥᱚᱰᱤ ᱵᱟᱦᱟ ᱯᱟᱛᱟ ᱱᱟᱜ ᱛᱟᱦᱮᱸᱭᱟ᱾ ᱛᱚ ᱞᱟᱹᱭ ᱵᱟᱲᱟ ᱠᱮᱜᱼᱟ ᱠᱚ ᱡᱟᱦᱟᱸ ᱛᱤᱱᱟᱹᱜ ᱜᱮ ᱱᱟᱜ ᱫᱟᱹᱭ ᱛᱟᱠᱚ ᱠᱚ ᱟᱨ ᱵᱟᱝ ᱱᱟᱜ ᱡᱟᱦᱟᱸ ᱛᱤᱱᱟᱹᱜ ᱜᱮ ᱱᱟᱜ ᱵᱤᱴᱤ ᱛᱟᱠᱚ ᱠᱚ ᱱᱚᱣᱟ ᱵᱟᱦᱟ ᱵᱤᱥᱚᱭ ᱠᱚᱛᱮ᱾ ᱛᱚ ᱟᱵᱚ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱟᱯᱮ ᱱᱟᱜ ᱚᱠᱟ ᱞᱮᱠᱟ ᱱᱟᱜ ᱯᱮ ᱵᱩᱡᱷᱟᱹᱣ ᱠᱮᱜᱼᱟ ᱟᱵᱚᱣᱟᱜ ᱵᱷᱤᱰᱤᱭᱳ, ᱚᱱᱟ ᱫᱚ ᱱᱟᱜ ᱠᱚᱢᱮᱱᱴ ᱢᱟᱫᱽᱫᱷᱚᱢ ᱛᱮᱜᱮ ᱱᱟᱜ ᱵᱟᱲᱟᱭ ᱦᱚᱪᱚᱧ ᱯᱮ᱾ ᱟᱨ ᱡᱟᱦᱟᱸᱭ ᱠᱚ ᱱᱟᱜ ᱡᱩᱫᱤ ᱱᱤᱛᱚᱜ ᱫᱷᱟᱹᱵᱤᱡ ᱛᱮ ᱟᱹᱞᱤᱧᱟᱜ ᱪᱮᱱᱮᱞ ᱵᱟᱝ ᱱᱟᱜ ᱯᱮ ᱥᱟᱵᱥᱠᱨᱟᱭᱤᱵ ᱠᱟᱜᱼᱟ, ᱮᱱᱠᱷᱟᱱ ᱫᱚ ᱱᱟᱜ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ᱾ ᱛᱚ ᱵᱷᱤᱰᱤᱭᱳ ᱫᱚ ᱱᱟᱜ ᱱᱚᱰᱮ ᱫᱷᱟᱹᱵᱤᱡ ᱜᱮ ᱛᱮᱦᱮᱧᱟᱜ ᱫᱚ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾